ᱟᱨᱦᱚᱸ ᱛᱮᱦᱮᱧ ᱟᱹᱰᱤ ᱫᱤᱱ ᱛᱟᱭᱚᱢ ᱯᱷᱚᱨᱮᱥᱴ ᱨᱮᱧ ᱦᱮᱡ ᱮᱱᱟ᱾ ᱠᱤᱪᱷᱩ ᱫᱤᱱ ᱞᱟᱦᱟᱨᱮ ᱚᱠᱚᱭ ᱠᱚᱪᱚᱝ ᱦᱮᱡ ᱠᱟᱛᱮ ᱱᱚᱣᱟ ᱯᱷᱚᱨᱮᱥᱴ ᱨᱮ ᱵᱷᱤᱰᱤᱭᱳ ᱠᱚ ᱵᱮᱱᱟᱣ ᱤᱫᱤ ᱠᱮᱫᱟ ᱡᱮ ᱱᱚᱰᱮ ᱫᱚ ᱥᱩᱴᱤᱝ ᱞᱟᱹᱜᱤᱫ ᱱᱟᱦᱟᱜ ᱟᱹᱰᱤ ᱵᱮᱥ ᱱᱟᱯᱟᱭ ᱡᱟᱭᱜᱟ ᱠᱟᱱᱟ᱾ ᱟᱫᱚ ᱱᱚᱣᱟ ᱤᱱᱯᱷᱚᱨᱢᱮᱥᱚᱱ ᱱᱚᱣᱟ ᱵᱷᱤᱰᱤᱭᱳ ᱨᱮᱧ ᱮᱢ ᱛᱟᱵᱚᱱᱟ ᱱᱚᱣᱟ ᱜᱮ ᱱᱟᱦᱟᱜ, ᱟᱹᱰᱤᱜᱟᱱ ᱡᱤᱱᱤᱥ ᱠᱚ ᱵᱮᱱ ᱠᱟᱜᱼᱟ ᱱᱚᱰᱮ᱾ ᱚᱠᱚᱭ ᱠᱚᱪᱚᱝ ᱯᱮ ᱯᱞᱟᱱᱤᱝ ᱠᱟᱜ ᱛᱟᱵᱚᱱᱟ ᱡᱮ ᱱᱚᱰᱮ ᱦᱮᱡ ᱠᱟᱛᱮ ᱯᱮ ᱥᱩᱴᱤᱝᱟ, ᱟᱨ ᱚᱠᱚᱭ ᱠᱚ ᱦᱚᱭᱛᱳ ᱯᱮ ᱯᱞᱟᱱᱤᱝ ᱠᱟᱜ ᱛᱟᱵᱚᱱᱟ ᱡᱮ ᱱᱚᱰᱮ ᱫᱟᱬᱟᱱ ᱯᱮ ᱦᱤᱡᱩᱜᱼᱟ᱾ ᱛᱚ ᱱᱚᱣᱟ ᱡᱟᱭᱜᱟ ᱫᱚ ᱱᱤᱛᱚᱝ ᱫᱚ ᱥᱟᱹᱨᱤᱜᱮ ᱵᱮᱱ ᱜᱮᱭᱟ᱾ ᱟᱨ ᱚᱠᱚᱭ ᱪᱚᱝ ᱠᱚ ᱵᱷᱤᱰᱤᱭᱳ ᱤᱫᱤ ᱟᱠᱟᱫᱼᱟ, ᱩᱱᱠᱩ ᱦᱚᱸ ᱮᱱᱛᱮᱫ ᱯᱩᱞᱤᱥᱟᱜ ᱱᱚᱡᱚᱨ ᱨᱮ ᱥᱮ ᱥᱤᱠᱩᱨᱤᱴᱤ ᱱᱚᱡᱚᱨ ᱨᱮ ᱵᱟᱠᱚ ᱯᱟᱲᱟᱣ ᱞᱮᱱᱛᱮ ᱵᱷᱤᱰᱤᱭᱳ ᱠᱟᱛᱮ ᱠᱚ ᱪᱟᱞᱟᱣᱱᱟ ᱟᱨ ᱠᱚ ᱟᱯᱞᱳᱰ ᱠᱮᱫᱟ᱾ ᱟᱨ ᱱᱤᱛᱚᱝ ᱤᱧ ᱱᱟᱦᱟᱜ ᱠᱚ ᱢᱤᱛᱟᱹᱧ ᱠᱟᱱᱟ ᱡᱮ ᱚᱸᱰᱮ ᱥᱩᱴᱤᱝ ᱞᱮ ᱢᱮᱱᱫᱟ, ᱪᱮᱫᱟᱜ ᱥᱮ ᱤᱧᱟᱹᱜ ᱚᱲᱟᱜ ᱫᱚ ᱱᱚᱰᱮ ᱠᱷᱚᱱ ᱫᱚ 500 ᱠᱷᱚᱱᱟᱜ 700 ᱢᱤᱴᱟᱨ ᱜᱮ ᱰᱤᱥᱴᱮᱱᱥᱟ᱾ ᱟᱨ ᱡᱚᱠᱷᱚᱱ ᱥᱩᱴᱤᱝ ᱠᱚ, ᱯᱷᱤᱞᱢ ᱠᱚᱨᱮᱱᱟᱜ, ᱮᱞᱵᱟᱢ ᱠᱚᱨᱮᱱᱟᱜ ᱥᱩᱴᱤᱝ ᱠᱚ ᱡᱚᱠᱷᱚᱱ ᱦᱩᱭᱩᱜᱼᱟ, ᱛᱚ ᱛᱚᱠᱷᱚᱱ ᱤᱧ ᱫᱚ ᱟᱹᱰᱤ ᱡᱳᱨ ᱠᱚ ᱯᱷᱳᱱᱟᱹᱧᱟᱹ ᱠᱚ ᱡᱮ ᱚᱱᱟ ᱞᱳᱠᱮᱥᱚᱱ ᱫᱚ ᱪᱮᱫ ᱞᱮᱠᱟᱱᱟ, ᱪᱮᱫ ᱪᱮᱫ ᱠᱚ ᱧᱟᱢᱚᱜᱼᱟ ᱚᱸᱰᱮ, ᱟᱨ ᱡᱚᱢ ᱧᱩ ᱠᱚᱨᱮᱱᱟᱜ, ᱴᱤᱯᱷᱤᱱ ᱠᱚᱨᱮᱱᱟᱜ ᱵᱮᱵᱚᱥᱛᱷᱟ, ᱫᱟᱜ ᱠᱚᱨᱮᱱᱟᱜ ᱮᱨᱮᱧᱡᱽᱢᱮᱱᱴ, ᱚᱱᱟ ᱵᱟᱨᱮᱛᱮ ᱱᱟᱦᱟᱜ ᱠᱚ ᱯᱷᱳᱱ ᱵᱟᱲᱟᱧ ᱜᱮᱭᱟ ᱟᱨ ᱤᱧ ᱜᱚᱲᱚ ᱟᱠᱚ ᱜᱮᱭᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮᱫᱚ ᱱᱟᱦᱟᱜ ᱱᱚᱣᱟ ᱜᱤᱧ ᱞᱟᱹᱭ ᱵᱚᱱᱟᱹᱧ ᱡᱮ ᱱᱚᱰᱮ ᱫᱚ ᱪᱮᱫᱟᱜ ᱠᱚ ᱵᱮᱱ ᱠᱮᱫᱟ, ᱟᱨ ᱱᱤᱛᱚᱝ ᱫᱚ ᱥᱩᱴᱤᱝ ᱫᱚ ᱮᱠᱟᱞ ᱛᱮᱜᱮ ᱯᱩᱨᱟᱹ ᱵᱮᱱ ᱜᱮᱭᱟ ᱠᱤᱱᱛᱩ᱾ ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱟᱭ ᱦᱳᱯ ᱟᱹᱰᱤᱜᱟᱱ ᱤᱱᱯᱷᱚᱨᱢᱮᱥᱚᱱ ᱯᱮ ᱧᱟᱢᱟ ᱱᱚᱣᱟ ᱵᱷᱤᱰᱤᱭᱳ ᱛᱟᱞᱟᱛᱮ᱾ ᱟᱫᱚ ᱪᱚᱞᱚ ᱢᱩᱪᱟᱹᱫ ᱫᱷᱟᱹᱵᱤᱡ ᱧᱮᱞ ᱯᱮ, ᱟᱹᱰᱤᱜᱟᱱ ᱵᱟᱝ ᱵᱟᱲᱟᱭ ᱡᱤᱱᱤᱥ ᱯᱮ ᱵᱟᱲᱟᱭ ᱧᱟᱢ ᱫᱟᱲᱮ ᱛᱟᱵᱚᱱᱟ᱾ ᱟᱨ ᱱᱚᱣᱟ ᱯᱷᱚᱨᱮᱥᱴ ᱨᱮᱱᱟᱜ ᱡᱩᱫᱤ ᱯᱚᱨᱤᱵᱮᱥ ᱯᱮ ᱧᱮᱞᱟ, ᱢᱟᱱᱮ ᱪᱮᱫ ᱤᱧ ᱢᱮᱱᱟ, ᱟᱨ ᱱᱟᱥᱮ ᱟᱯᱮ ᱦᱚᱸᱧ ᱩᱫᱩᱜ ᱯᱮ ᱞᱟᱹᱜᱤᱫ᱾ ᱱᱚᱣᱟ ᱫᱚ ᱦᱚᱸᱜᱼᱚᱭ 400 ᱢᱤᱴᱟᱨ ᱨᱮᱭᱟᱜ ᱴᱨᱮᱠ, ᱱᱚᱝᱠᱟ ᱛᱮᱠᱚ ᱫᱟᱹᱲᱟ᱾ ᱟᱨ ᱱᱚᱰᱮ ᱱᱟᱦᱟᱜ BSF ᱠᱚᱠᱚ ᱫᱟᱹᱲᱮᱫ ᱛᱟᱦᱮᱱᱚᱜ, ᱯᱨᱮᱠᱴᱤᱥᱚᱜ ᱠᱟᱱ ᱛᱟᱦᱮᱱᱚᱜ᱾ ᱱᱚᱜᱼᱚ ᱱᱚᱛᱮ ᱨᱮᱫᱚ ᱠᱚᱲᱟ ᱠᱚᱠᱚ ᱯᱨᱮᱠᱴᱤᱥᱚᱜ ᱠᱟᱱᱟ ᱦᱟᱸᱜ᱾ ᱥᱟᱠᱟᱢ ᱠᱚ ᱧᱩᱨᱦᱟᱹᱣ ᱠᱟᱱᱟ᱾ ᱟᱨ ᱱᱚᱰᱮ ᱜᱮ ᱱᱟᱦᱟᱜ ᱡᱷᱤᱞᱢᱤᱞ ᱡᱷᱤᱞᱢᱤᱞ ᱡᱟᱦᱟᱸ ᱦᱤᱴ ᱥᱮᱨᱮᱧ, ᱱᱚᱣᱟ ᱡᱷᱤᱞᱢᱤᱞ ᱡᱷᱤᱞᱢᱤᱞ ᱥᱮᱨᱮᱧ ᱨᱮᱱᱟᱜ ᱥᱩᱴᱤᱝ ᱫᱚ ᱦᱚᱸᱜᱼᱚᱭ ᱱᱚᱣᱟᱴᱟᱜ ᱡᱟᱭᱜᱟ ᱨᱮᱜᱮ ᱦᱩᱭ ᱞᱮᱱᱟ᱾ ᱟᱨ ᱚᱱᱟ ᱨᱮᱱᱟᱜ ᱜᱮ ᱞᱳᱠᱮᱥᱚᱱ ᱠᱟᱱᱟ ᱱᱚᱣᱟ ᱫᱚ᱾ ᱟᱨ ᱱᱚᱰᱮ ᱫᱚ ᱯᱨᱮᱠᱴᱤᱥ ᱵᱟᱲᱟᱜ ᱟᱠᱚ᱾ ᱟᱨ ᱱᱚᱰᱮᱱᱟᱜ ᱯᱚᱨᱤᱵᱮᱥ ᱯᱮ ᱧᱮᱞ ᱫᱟᱲᱮᱭᱟᱜ ᱠᱟᱱᱟ, ᱛᱤᱱᱟᱹᱜ ᱱᱟᱯᱟᱭ, ᱛᱤᱱᱟᱹᱜ ᱢᱚᱡᱽ ᱧᱮᱞᱚᱜ ᱠᱟᱱᱟ᱾ ᱢᱟᱱᱮ ᱱᱚᱣᱟ ᱞᱳᱠᱮᱥᱚᱱ ᱨᱮᱫᱚ ᱵᱟᱠᱚ ᱦᱮᱡ ᱦᱚᱪᱚᱣᱟᱜ ᱱᱚᱣᱟ ᱞᱟᱹᱜᱤᱫ ᱛᱮᱜᱮ, ᱱᱚᱰᱮ ᱫᱚ ᱟᱢ ᱯᱟᱵᱽᱞᱤᱠᱟᱜ ᱦᱤᱡᱩᱜ ᱫᱚ ᱵᱮᱱ ᱜᱮᱭᱟ᱾ ᱪᱮᱫᱟᱜ ᱥᱮ ᱱᱤᱛᱚᱝ ᱫᱚ ᱟᱹᱰᱤᱜᱟᱱ ᱪᱮᱬᱮ ᱵᱟᱦᱨᱮ ᱫᱤᱥᱚᱢ ᱠᱷᱚᱱ ᱦᱚᱸ ᱱᱚᱰᱮ ᱠᱚ ᱦᱤᱡᱩᱜ ᱠᱟᱱᱟ ᱟᱨ ᱠᱚ ᱛᱟᱦᱮᱸ ᱠᱟᱱᱟ ᱠᱚ, ᱵᱟᱥᱟᱭ ᱫᱟᱠᱚ᱾ ᱟᱨ ᱱᱚᱰᱮ ᱫᱚ ᱥᱮᱛᱟᱜ ᱴᱟᱭᱤᱢ ᱨᱮᱫᱚ ᱠᱷᱟᱹᱞᱤ ᱯᱨᱮᱠᱴᱤᱥ ᱞᱟᱹᱜᱤᱫ ᱜᱮ ᱱᱟᱦᱟᱜ ᱪᱷᱟᱲ ᱠᱚ ᱮᱢᱚᱜ ᱠᱟᱱᱟ᱾ ᱟᱨ ᱟᱫᱟᱨᱥ ᱤᱱᱟᱹ ᱞᱟᱦᱟ ᱨᱮᱫᱚ ᱱᱚᱰᱮ ᱱᱟᱦᱟᱜ ᱥᱩᱴᱤᱝ ᱮᱫ ᱛᱟᱦᱮᱱᱚᱜᱼᱟ ᱠᱚ, ᱯᱨᱤ ᱣᱮᱰᱤᱝ ᱠᱚᱠᱚ ᱥᱩᱴ ᱮᱫ ᱛᱟᱦᱮᱱᱚᱜᱼᱟ᱾ ᱱᱤᱛᱚᱜ ᱫᱚ ᱱᱟᱦᱟᱜ ᱱᱚᱣᱟ ᱠᱚᱠᱚ ᱵᱚᱱᱫ ᱠᱟᱜᱼᱟ᱾ ᱡᱩᱫᱤ ᱚᱱᱠᱟ ᱡᱩᱫᱤ ᱥᱩᱴᱤᱝ ᱵᱟᱨᱮ ᱛᱮᱠᱚ ᱦᱤᱡᱩᱜᱼᱟ ᱥᱮ ᱯᱨᱤ ᱣᱮᱰᱤᱝ ᱠᱚᱨᱮᱱᱟᱜ ᱠᱚ ᱥᱩᱴᱟ᱾ ᱛᱚ ᱡᱩᱫᱤ ᱠᱚ ᱥᱟᱵ ᱠᱚᱣᱟ, ᱛᱚ ᱱᱟᱦᱟᱜ ᱡᱩᱨᱤᱢᱟᱱᱟ ᱦᱚᱸ ᱢᱮᱱᱟᱜᱼᱟ, ᱥᱟᱡᱟ ᱦᱚᱸ ᱢᱮᱱᱟᱜᱼᱟ, ᱡᱮᱞᱮᱫ ᱠᱚᱣᱟ ᱠᱚ ᱱᱤᱛ ᱫᱚ᱾ ᱟᱨ ᱱᱚᱰᱮ ᱫᱚ ᱟᱹᱰᱤᱜᱟᱱ ᱧᱩᱛᱩᱢᱟᱱ ᱧᱩᱛᱩᱢᱟᱱ ᱯᱷᱤᱞᱢ ᱠᱚᱨᱮᱱᱟᱜ ᱦᱚᱸ ᱥᱩᱴᱤᱝ ᱦᱩᱭ ᱠᱟᱱᱟ, ᱮᱞᱵᱟᱢ ᱥᱮᱨᱮᱧ ᱠᱚᱨᱮᱱᱟᱜ ᱦᱚᱸ ᱥᱩᱴᱤᱝ ᱦᱩᱭ ᱠᱟᱱᱟ ᱱᱚᱣᱟ ᱞᱳᱠᱮᱥᱚᱱ ᱨᱮ᱾ ᱟᱨ ᱟᱢ ᱯᱟᱵᱽᱞᱤᱠᱟᱜ ᱫᱚ 9ᱴᱟ 10ᱴᱟ ᱯᱚᱨ ᱦᱤᱡᱩᱜ ᱫᱚ ᱵᱚᱱᱫ ᱜᱮᱭᱟ᱾ ᱟᱨ ᱱᱤᱛᱚᱝ ᱫᱚ ᱥᱩᱴᱤᱝ ᱫᱚ ᱱᱚᱰᱮ ᱵᱮᱱ ᱜᱮᱭᱟ᱾ ᱤᱱᱟᱹ ᱞᱟᱦᱟᱨᱮ ᱡᱟᱦᱟᱸᱭ ᱠᱚ ᱥᱩᱴᱤᱝ ᱠᱟᱜᱼᱟ, ᱩᱱᱠᱩ ᱫᱚᱠᱚ ᱥᱩᱴᱤᱝ ᱠᱟᱜᱼᱟ᱾ ᱮᱱᱛᱮ ᱟᱨ ᱱᱤᱛᱚᱝ ᱫᱚ ᱱᱚᱣᱟ ᱴᱟᱭᱤᱢ ᱨᱮ ᱱᱟᱦᱟᱜ, ᱪᱮᱫᱟᱜ ᱥᱮ ᱵᱟᱨᱦᱮ ᱫᱤᱥᱚᱢ ᱠᱷᱚᱱ ᱪᱮᱬᱮ ᱠᱚ ᱱᱚᱰᱮ ᱠᱚ ᱦᱮᱡ ᱠᱟᱱᱟ, ᱟᱠᱚ ᱛᱟᱦᱮᱱ ᱠᱟᱱᱟ, ᱛᱩᱠᱟᱹ ᱠᱚᱠᱚ ᱛᱮᱭᱟᱨ ᱠᱟᱜᱼᱟ᱾ ᱟᱨ ᱪᱮᱬᱮᱭᱟᱜ ᱟᱣᱟᱡᱽ ᱢᱟᱯᱮ ᱧᱟᱢᱮᱫ ᱠᱟᱱ ᱜᱮ ᱱᱟᱦᱟᱜ᱾ ᱛᱚ ᱚᱱᱮ ᱚᱱᱠᱟ ᱦᱩᱭ ᱠᱟᱱᱟ ᱱᱤᱛᱚᱜ ᱱᱟᱦᱟᱜ᱾ ᱟᱢ ᱡᱚᱱᱛᱟ, ᱟᱢ ᱯᱟᱵᱽᱞᱤᱠᱟᱜ ᱫᱚ 9ᱴᱟ 10ᱴᱟ ᱯᱚᱨ ᱦᱤᱡᱩᱜ ᱫᱚ ᱵᱮᱱ ᱜᱮᱭᱟ, ᱛᱚᱵᱮ ᱥᱮᱛᱟᱜ ᱴᱟᱭᱤᱢ ᱨᱮᱫᱚ ᱡᱟᱦᱟᱸᱭ ᱯᱨᱮᱠᱴᱤᱥ ᱠᱚ ᱦᱤᱡᱩᱜ ᱠᱟᱱᱟ, ᱩᱱᱠᱩ ᱞᱟᱹᱜᱤᱫ ᱫᱚ ᱠᱷᱟᱹᱞᱤ ᱠᱷᱩᱞᱟᱹ ᱜᱮᱭᱟ᱾ ᱱᱩᱠᱩ ᱫᱚ ᱱᱟᱦᱟᱜ ᱟᱹᱰᱤ ᱫᱟᱹᱵᱤ ᱟᱱᱫᱳᱞᱚᱱ ᱠᱟᱛᱮᱫ ᱥᱮᱛᱟᱜ ᱵᱮᱞᱟ ᱴᱟᱭᱤᱢ ᱨᱮ ᱱᱚᱣᱟ ᱡᱚᱜᱤᱝ ᱞᱟᱹᱜᱤᱫ ᱛᱮ ᱱᱚᱣᱟ ᱡᱟᱭᱜᱟ ᱫᱚᱠᱚ ᱯᱷᱨᱤ ᱦᱚᱪᱚ ᱠᱟᱜᱼᱟ᱾ ᱟᱨ ᱨᱮᱫᱚ ᱚᱱᱠᱟ ᱥᱟᱠᱟᱢ ᱯᱮᱨᱮᱡ ᱠᱟᱱᱟ᱾ ᱠᱤᱪᱷᱩ ᱫᱤᱱ ᱞᱟᱦᱟ ᱨᱮᱫᱚ ᱱᱟᱦᱟᱜ ᱥᱟᱠᱟᱢ ᱠᱚ ᱵᱟᱝ ᱛᱟᱦᱮᱸ ᱠᱟᱱᱟ᱾ ᱟᱨᱦᱚᱸ ᱱᱚᱣᱟ ᱫᱚ 400 ᱴᱨᱟᱠ, ᱱᱚᱣᱟ ᱱᱚᱝᱠᱟᱛᱮ ᱴᱨᱮᱠ ᱠᱟᱱᱟ᱾ ᱛᱤᱱᱟᱹᱜ ᱱᱟᱯᱟᱭ ᱧᱮᱞᱚᱜ ᱠᱟᱱᱟ, ᱦᱮᱸ ᱥᱮ ᱵᱟᱝ? ᱟᱨ ᱱᱚᱜᱼᱚ ᱱᱚᱣᱟᱴᱟᱜ ᱥᱚᱡᱷᱮ ᱯᱮ ᱧᱮᱞ ᱞᱮᱠᱷᱟᱱ, ᱪᱮᱫ ᱧᱮᱞᱚᱜ ᱠᱟᱱᱟ? ᱛᱚ ᱱᱚᱣᱟ ᱫᱚ 400 ᱨᱮᱱᱟᱜ ᱴᱨᱮᱠ᱾ ᱵᱮᱥᱤᱨ ᱵᱷᱟᱜᱽᱴᱟ ᱫᱚ ᱱᱚᱰᱮ ᱜᱮ ᱱᱟᱦᱟᱜ ᱦᱚᱲ ᱠᱚ ᱡᱟᱹᱥᱛᱤ ᱠᱚ ᱯᱨᱮᱠᱴᱤᱥᱚᱜᱼᱟ᱾ ᱢᱚᱴᱟᱢᱩᱴᱤ ᱱᱚᱰᱮ ᱥᱮᱛᱟᱜ ᱵᱮᱞᱟ ᱨᱮᱜᱮ 200-250 ᱡᱚᱱ ᱠᱚ ᱦᱤᱡᱩᱜᱼᱟ ᱠᱚ, ᱯᱨᱮᱠᱴᱤᱥ ᱪᱟᱞᱟᱜ ᱟᱠᱚ᱾ ᱚᱠᱚᱭ ᱠᱚᱫᱚ ᱠᱚ ᱢᱚᱱᱮᱭᱮᱫ ᱠᱟᱱᱟ ᱡᱮ ᱯᱷᱚᱨᱮᱥᱴ ᱢᱟ ᱱᱚᱣᱟ ᱟᱲᱮ ᱨᱮ ᱠᱟᱱ, ᱱᱚᱜᱼᱚ ᱱᱚᱱᱛᱮ ᱨᱮ ᱯᱷᱚᱨᱮᱥᱴ, ᱟᱨ ᱥᱩᱴᱤᱝ ᱫᱚ ᱦᱟᱸᱜ ᱦᱟᱱᱟ ᱯᱷᱟᱸᱠᱟ ᱡᱟᱭᱜᱟ ᱨᱮ ᱥᱩᱴᱤᱝ ᱦᱩᱭᱩᱜᱼᱟ, ᱢᱟᱱᱮ ᱜᱟᱰᱟ ᱟᱲᱮ ᱨᱮ᱾ ᱱᱚᱣᱟ ᱛᱟᱞᱟᱛᱮᱧ ᱦᱤᱡᱩᱜ ᱠᱟᱱᱟ᱾ ᱱᱚᱰᱮ ᱜᱮ ᱥᱩᱴᱤᱝ ᱨᱮᱱᱟᱜ ᱱᱟᱦᱟᱜ ᱟᱹᱰᱤ ᱵᱮᱥ ᱵᱮᱥ ᱞᱳᱠᱮᱥᱚᱱ ᱢᱮᱱᱟᱜᱼᱟ ᱜᱟᱰᱟ ᱟᱲᱮ ᱨᱮ᱾ ᱦᱟᱱᱛᱮ ᱫᱚ ᱜᱟᱰᱟ ᱢᱮᱱᱟᱜᱼᱟ, ᱟᱫᱚ ᱱᱚᱣᱟ ᱫᱚ ᱩᱥᱩᱞ ᱧᱚᱜ ᱜᱮᱛᱮ ᱵᱟᱝ ᱧᱮᱞᱚᱜ ᱠᱟᱱᱟ ᱦᱟᱸᱜ ᱜᱟᱰᱟ᱾ ᱦᱟᱱᱛᱮ ᱧᱚᱜ ᱨᱮ ᱢᱮᱱᱟᱜᱼᱟ ᱦᱟᱸᱜ ᱜᱟᱰᱟ ᱫᱚ᱾ ᱱᱚᱣᱟ ᱠᱚ ᱡᱟᱭᱜᱟ ᱨᱮᱠᱚ ᱥᱩᱴᱤᱝ ᱮᱫ ᱛᱟᱦᱮᱱᱚᱜᱼᱟ᱾ ᱟᱹᱰᱤ ᱥᱩᱯᱟᱨᱦᱤᱴ ᱥᱩᱯᱟᱨᱦᱤᱴ ᱮᱞᱵᱟᱢ ᱠᱚᱨᱮᱱᱟᱜ ᱥᱩᱴᱤᱝ ᱦᱩᱭ ᱵᱟᱲᱟᱣ ᱠᱟᱱᱟ᱾ ᱯᱷᱚᱨᱮᱥᱴ ᱫᱚ 15 ᱠᱷᱚᱱ 20 ᱠᱤᱞᱳᱢᱤᱴᱟᱨ ᱮᱨᱤᱭᱟ ᱨᱮ ᱢᱮᱱᱟᱜᱼᱟ᱾ ᱟᱨ ᱟᱹᱰᱤ ᱜᱟᱱ ᱱᱚᱝᱠᱟᱱ ᱞᱳᱠᱮᱥᱚᱱ ᱢᱮᱱᱟᱜᱼᱟ, ᱪᱮᱫ ᱞᱮᱠᱟ ᱯᱮ ᱢᱚᱱᱮᱭᱟ ᱚᱱᱠᱟ ᱯᱮ ᱥᱩᱴᱤᱝ ᱫᱟᱲᱮᱭᱟᱜᱼᱟ᱾ ᱟᱨ ᱚᱠᱚᱭ ᱠᱚᱫᱚ ᱟᱨᱦᱚᱸ ᱱᱟᱦᱟᱜ ᱱᱚᱝᱠᱟ ᱠᱚ ᱢᱮᱱᱮᱫ ᱛᱟᱦᱮᱱᱚᱜᱼᱟ ᱡᱮ ᱯᱷᱚᱨᱮᱥᱴ ᱨᱮ ᱟᱪᱪᱷᱟ ᱵᱟᱠᱚ ᱥᱩᱴᱤᱝ ᱦᱚᱪᱚᱜ ᱠᱷᱟᱡ, ᱛᱟᱦᱚᱞᱮ ᱦᱟᱱᱟ ᱟᱲᱮ ᱨᱮ ᱡᱟᱦᱟᱸ ᱱᱟᱦᱟᱜ ᱜᱟᱰᱟ ᱢᱮᱱᱟᱜᱼᱟ, ᱜᱟᱰᱟ ᱟᱲᱮ ᱨᱮᱵᱚᱱ ᱥᱩᱴᱟ᱾ ᱛᱚ ᱩᱱᱠᱩ ᱞᱟᱹᱜᱤᱫ ᱤᱧ ᱢᱮᱱᱟ ᱱᱚᱣᱟ ᱜᱮ ᱡᱮ ᱡᱩᱫᱤ ᱜᱟᱰᱟ ᱦᱟᱱᱟ ᱟᱲᱮ ᱨᱮ, ᱢᱟᱱᱮ ᱜᱟᱰᱟ ᱟᱲᱮ ᱨᱮ ᱡᱩᱫᱤ ᱯᱮ ᱥᱩᱴᱟ, ᱯᱷᱚᱨᱮᱥᱴ ᱦᱟᱱᱟ ᱟᱲᱮ ᱨᱮ, ᱛᱚ ᱰᱟᱦᱟᱨ ᱛᱚ ᱢᱟ ᱯᱷᱚᱨᱮᱥᱴ ᱠᱟᱱ ᱜᱮᱭᱟ, ᱯᱷᱚᱨᱮᱥᱴ ᱵᱷᱤᱛᱨᱤ ᱛᱮ ᱵᱚᱞᱚᱜ ᱦᱩᱭᱩᱜᱼᱟ ᱥᱮ ᱵᱟᱝ? ᱟᱨ ᱡᱟᱦᱟᱸᱧ ᱢᱮᱱ ᱠᱮᱫ ᱡᱮ 9-10ᱴᱟ ᱯᱚᱨᱮ ᱵᱚᱞᱚᱜ ᱫᱚ ᱵᱮᱱ ᱜᱮᱭᱟ, ᱟᱨ ᱥᱚᱨᱠᱟᱨᱤ ᱠᱟᱹᱢᱤ ᱦᱚᱲ ᱫᱚ 9-10ᱴᱟ ᱯᱚᱨ ᱜᱮᱠᱚ ᱦᱤᱡᱩᱜᱼᱟ ᱠᱟᱹᱢᱤ ᱞᱟᱹᱜᱤᱫ᱾ ᱟᱨ ᱩᱱᱠᱩ ᱱᱟᱦᱟᱜ ᱱᱚᱰᱮ ᱰᱤᱭᱩᱴᱤᱭᱟᱠᱚ, ᱟᱨ ᱩᱱᱠᱩ ᱜᱮ ᱱᱟᱦᱟᱜ ᱦᱟᱱᱟ ᱟᱲᱮ ᱵᱟᱠᱚ ᱵᱚᱞᱚ ᱦᱚᱪᱚ ᱯᱮᱭᱟ᱾ ᱛᱚ ᱚᱱᱟᱜᱤᱧ ᱢᱮᱱᱟ ᱡᱮ ᱱᱚᱣᱟ ᱴᱟᱭᱤᱢ ᱨᱮ ᱟᱞᱚᱯᱮ ᱦᱤᱡᱩᱜ ᱛᱟᱵᱚᱱᱟ, ᱵᱟᱝᱠᱷᱟᱱ ᱫᱚ ᱠᱮᱢᱮᱨᱟ ᱴᱮᱢᱮᱨᱟ ᱦᱚᱸᱠᱚ ᱨᱮᱡ ᱯᱮᱭᱟ ᱟᱨ ᱵᱷᱤᱰᱤᱭᱳ ᱵᱟᱠᱚ ᱵᱷᱤᱰᱤᱭᱳ ᱦᱚᱪᱚ ᱯᱮᱭᱟ, ᱟᱯᱮ ᱠᱚ ᱡᱩᱨᱤᱢᱟᱱᱟ ᱯᱮᱭᱟ, ᱡᱮᱞ ᱯᱮᱭᱟ ᱠᱚ᱾ ᱟᱨ ᱚᱱᱟᱜᱮ ᱮᱱᱛᱮᱫ, ᱵᱟᱝᱠᱷᱟᱱ ᱢᱩᱥᱠᱤᱞ ᱨᱮᱯᱮ ᱯᱟᱲᱟᱜᱼᱟ᱾